ᱱᱚᱣᱟ ᱥᱟᱨᱱᱟ ᱫᱷᱚᱨᱚᱢ ᱵᱟᱹᱜᱤ ᱠᱟᱛᱮ ᱟᱹᱰᱤ ᱢᱟᱨᱟᱝ ᱛᱟᱫᱟᱛ ᱨᱮ ᱛᱤᱦᱤᱧ ᱦᱚᱲ ᱠᱚ ᱤᱥᱟᱹᱭᱚᱜ ᱠᱟᱱᱟ᱾ ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱷᱚᱱ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧᱟᱜ ᱵᱷᱤᱰᱤᱭᱳ ᱨᱮ ᱱᱩᱭ ᱵᱟᱹᱨᱭᱟᱹᱲ ᱦᱮᱢᱵᱨᱚᱢ ᱥᱟᱶᱛᱮ ᱵᱚᱱ ᱜᱟᱞᱢᱟᱨᱟᱜᱼᱟ᱾ ᱮᱱᱛᱮ ᱟᱨᱦᱚᱸ ᱱᱚᱝᱠᱟ ᱞᱮᱠᱟᱱᱟᱜ ᱟᱨᱦᱚᱸ ᱨᱤᱯᱞᱟᱭ ᱵᱷᱤᱰᱤᱭᱳᱧ ᱟᱹᱜᱩ ᱟᱠᱟᱫ ᱛᱟᱵᱚᱱᱟ᱾ ᱟᱫᱚ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱛᱮ ᱧᱮᱞ ᱞᱟᱹᱜᱤᱫ ᱛᱮ ᱠᱩᱥᱤᱥ ᱛᱟᱵᱚᱱ ᱯᱮ, ᱟᱨ ᱵᱟᱝᱠᱷᱟᱱ ᱵᱟᱵᱚᱱ ᱵᱩᱡᱷᱟᱹᱣ ᱫᱟᱲᱮᱭᱟᱜᱼᱟ ᱱᱚᱣᱟ ᱵᱷᱤᱰᱤᱭᱳ ᱨᱮ ᱟᱥᱚᱞ ᱵᱤᱵᱷᱟᱜᱽ ᱠᱟᱨᱚᱱ ᱫᱚ ᱪᱮᱫ ᱞᱮᱠᱟᱛᱮ ᱦᱩᱭ ᱠᱟᱱᱟ᱾ ᱱᱚᱣᱟ ᱵᱩᱡᱷᱟᱹᱣ ᱞᱟᱹᱜᱤᱫ ᱛᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱵᱚᱱ ᱧᱮᱞ ᱢᱟ, ᱟᱨ ᱚᱱᱟ ᱥᱟᱶᱛᱮ ᱠᱟᱹᱴᱤᱡ ᱠᱟᱹᱴᱤᱡ ᱠᱞᱤᱯ ᱨᱮᱭᱟᱜ ᱵᱷᱤᱰᱤᱭᱳ ᱥᱟᱶᱛᱮ ᱨᱤᱯᱞᱟᱭ ᱵᱚᱱ ᱮᱢ ᱛᱚᱨᱟᱣᱟᱭᱟ᱾ ᱟᱫᱚ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱥᱟᱨᱱᱟ ᱫᱷᱚᱨᱚᱢ ᱵᱟᱹᱜᱤ ᱠᱟᱛᱮ ᱟᱹᱰᱤ ᱢᱟᱨᱟᱝ ᱛᱟᱫᱟᱛ ᱨᱮ ᱛᱤᱦᱤᱧ ᱦᱚᱲ ᱠᱚ ᱤᱥᱟᱹᱭᱚᱜ ᱠᱟᱱᱟ᱾ ᱦᱮᱸ, ᱥᱟᱨᱱᱟ ᱫᱷᱚᱨᱚᱢ ᱵᱟᱹᱜᱤ ᱠᱟᱛᱮ ᱟᱹᱰᱤ ᱢᱟᱨᱟᱝ ᱛᱟᱫᱟᱛ ᱨᱮ ᱦᱚᱲ ᱠᱚ ᱤᱥᱟᱹᱭᱚᱜ ᱠᱟᱱᱟ ᱨᱮᱭᱟᱜ ᱠᱟᱨᱚᱱ ᱫᱚ ᱱᱚᱣᱟ ᱠᱟᱱᱟ, ᱡᱤᱥᱩ ᱠᱷᱨᱤᱥᱴ ᱨᱮ ᱡᱟᱭᱡᱩᱜᱽ ᱡᱤᱭᱚᱱ ᱢᱮᱱᱟᱜᱼᱟ᱾ ᱢᱮᱛᱟᱜ ᱢᱮ ᱟᱹᱰᱤ ᱥᱩᱠ ᱛᱟᱦᱮᱱ ᱴᱷᱟᱹᱭ᱾ ᱟᱨ ᱚᱱᱟ ᱫᱚ ᱪᱮᱫ ᱞᱮᱠᱟ? ᱵᱟᱝ ᱫᱚ ᱨᱮᱸᱜᱮᱡ, ᱵᱟᱝ ᱫᱚ ᱛᱮᱛᱟᱝ, ᱵᱟᱝ ᱫᱚ ᱨᱩᱣᱟᱹ ᱦᱟᱹᱥᱩ, ᱵᱟᱝ ᱫᱚ ᱜᱩᱡᱩᱜ ᱵᱩᱨᱩᱜ, ᱵᱟᱝ ᱫᱚ ᱞᱟᱹᱲᱦᱟᱹᱭ ᱡᱷᱚᱜᱽᱲᱟ, ᱵᱟᱝ ᱫᱚ ᱟᱪᱟᱨ ᱵᱤᱪᱟᱹᱨ, ᱵᱟᱝ ᱫᱚ ᱠᱟᱹᱯᱷᱟᱹᱨᱤᱭᱟᱹ, ᱪᱮᱫ ᱜᱮ ᱵᱟᱹᱱᱩᱜᱼᱟ ᱚᱸᱰᱮ ᱫᱚ᱾ ᱮᱱᱛᱮ ᱚᱸᱰᱮ ᱫᱚ ᱥᱩᱞᱩᱠ ᱨᱮᱭᱟᱜ ᱡᱟᱭᱜᱟ ᱠᱟᱱᱟ᱾ ᱟᱨ ᱚᱱᱟ ᱡᱟᱭᱜᱟ ᱨᱮᱫᱚ ᱥᱤᱨᱤᱯ ᱤᱥᱟᱹᱭ ᱦᱚᱲ ᱠᱚᱜᱮ ᱠᱚ ᱵᱚᱞᱚᱜᱼᱟ᱾ ᱮᱱᱛᱮ ᱡᱤᱥᱩ ᱢᱟᱹᱥᱤ ᱠᱷᱩᱫ ᱟᱡ ᱜᱮ ᱢᱮᱱ ᱠᱟᱫᱟ, "ᱦᱚᱨ ᱛᱮᱫ, ᱥᱟᱹᱨᱤᱭᱟᱜ ᱛᱮᱫ ᱟᱨ ᱡᱤᱭᱚᱱ ᱫᱚ ᱤᱧ ᱠᱟᱱ ᱜᱮᱭᱟ, ᱤᱧ ᱦᱚᱛᱮ ᱛᱮ ᱵᱟᱝᱠᱷᱟᱱ ᱚᱠᱚᱭ ᱦᱚᱸ ᱵᱟᱵᱟ ᱴᱷᱮᱱ ᱵᱟᱠᱚ ᱥᱮᱴᱮᱨ ᱫᱟᱲᱮᱭᱟᱜᱼᱟ᱾" ᱟᱨ ᱚᱱᱟ ᱤᱭᱟᱹ ᱛᱮᱜᱮ ᱠᱚ ᱤᱥᱟᱹᱭᱚᱜ ᱠᱟᱱᱟ᱾ ᱟᱨ ᱡᱟᱦᱟᱸᱭ ᱜᱮ ᱤᱥᱟᱹᱭ ᱠᱷᱚᱱ ᱵᱟᱨᱦᱮ ᱦᱚᱲ ᱢᱮᱱᱟᱜ ᱠᱚ, ᱩᱱᱠᱩ ᱫᱚ ᱫᱷᱟᱹᱨᱛᱤ ᱨᱮᱭᱟᱜ ᱨᱤᱪ ᱨᱟᱹᱱ ᱠᱚᱨᱮ ᱜᱮ ᱢᱮᱱᱟᱜ ᱠᱚᱣᱟ᱾ ᱢᱮᱛᱟᱜ ᱢᱮ ᱡᱚᱢ ᱧᱩ, ᱦᱮᱥᱮᱡ ᱥᱮᱠᱨᱮᱡ, ᱨᱟᱹᱥᱠᱟᱹ ᱨᱚᱢᱚᱡᱽ, ᱫᱷᱚᱱ ᱫᱚᱣᱞᱚᱛ ᱡᱚᱜᱟᱲ ᱟᱠᱟᱫ ᱥᱮ ᱡᱚᱢ ᱧᱩ ᱛᱮ ᱫᱤᱱᱮ ᱵᱤᱛᱟᱹᱣᱮᱫ ᱠᱟᱱ, ᱩᱱᱠᱩ ᱫᱚ ᱥᱤᱨᱤᱯ ᱫᱷᱟᱹᱨᱛᱤ ᱨᱮᱭᱟᱜ ᱠᱚ ᱦᱩᱫᱤᱥᱮᱫ ᱠᱟᱱᱟ᱾ ᱟᱨ ᱫᱷᱤᱱᱟᱹᱱ ᱜᱚᱡ ᱛᱟᱭᱱᱚᱢ ᱩᱱᱠᱩᱣᱟᱜ ᱪᱮᱫ ᱦᱩᱭᱩᱜᱼᱟ, ᱚᱱᱟ ᱵᱟᱠᱚ ᱵᱟᱰᱟᱭᱟ᱾ ᱟᱨ ᱡᱟᱦᱟᱸᱭ ᱜᱮ ᱡᱩᱫᱤ ᱠᱚ ᱦᱩᱫᱤᱥᱮᱫ ᱠᱟᱱ ᱠᱷᱟᱡ, ᱩᱱᱠᱩᱣᱟᱜ ᱢᱚᱱᱮ ᱨᱮ ᱱᱚᱣᱟ ᱜᱮ ᱥᱟᱣᱟᱞ ᱛᱟᱦᱮᱱ ᱠᱟᱱᱟ, ᱟᱵᱚᱣᱟᱜ ᱦᱚᱪᱚᱝ ᱡᱟᱭᱡᱩᱜᱽ ᱡᱤᱭᱚᱱ ᱢᱟ ᱢᱮᱱᱟᱜ, ᱢᱮᱛᱟᱜ ᱢᱮ ᱟᱵᱚ ᱦᱚᱪᱚ ᱥᱮᱨᱢᱟ ᱛᱮᱵᱚᱱ ᱥᱮᱴᱮᱨ ᱫᱟᱲᱮᱭᱟᱜ ᱜᱮ ᱥᱮ ᱥᱮᱨᱢᱟ ᱨᱮᱵᱚᱱ ᱵᱚᱞᱚ ᱫᱟᱲᱮᱭᱟᱜ ᱜᱮ, ᱢᱮᱱᱠᱷᱟᱱ ᱱᱚᱝᱠᱟ ᱠᱚ ᱨᱚᱲᱟ᱾ ᱢᱮᱱᱠᱷᱟᱱ ᱩᱱᱠᱩ ᱦᱚᱲ ᱤᱧ ᱱᱚᱣᱟ ᱢᱮᱛᱟ ᱠᱚ ᱥᱟᱱᱟᱧ ᱠᱟᱱᱟ, ᱤᱥᱟᱹᱭ ᱫᱷᱚᱨᱚᱢ ᱨᱮᱫᱚ ᱡᱟᱭᱡᱩᱜᱽ ᱡᱤᱭᱚᱱ ᱧᱟᱢᱚᱜᱼᱟ᱾ ᱚᱱᱟ ᱤᱭᱟᱹᱛᱮ ᱤᱥᱟᱹᱭᱚᱜ ᱠᱟᱱᱟ ᱠᱚ, ᱢᱮᱛᱟᱜ ᱢᱮ ᱥᱟᱨᱱᱟ ᱥᱮ ᱦᱤᱱᱫᱩ ᱥᱮ ᱮᱴᱟᱜ ᱫᱷᱚᱨᱚᱢ ᱠᱷᱚᱡ ᱠᱚ ᱦᱤᱡᱩᱜ ᱠᱟᱱ ᱨᱮᱭᱟᱜ ᱠᱟᱨᱚᱱ ᱫᱚ ᱱᱚᱣᱟ ᱠᱟᱱᱟ᱾ ᱢᱟᱱᱮ ᱤᱥᱟᱹᱭ ᱫᱷᱚᱨᱚᱢ ᱠᱚ ᱟᱯᱱᱟᱨᱮᱫ ᱠᱟᱱᱟ᱾ ᱦᱳᱭ, ᱱᱚᱝᱠᱟ ᱞᱮᱠᱟ ᱛᱮᱜᱮ ᱤᱥᱟᱹᱭ ᱫᱷᱚᱨᱚᱢ ᱫᱚᱠᱚ ᱟᱯᱱᱟᱨ ᱮᱫᱟ᱾ ᱟᱠᱚᱣᱟᱜ ᱢᱤᱥᱚᱱᱟᱨᱤ ᱨᱮᱱᱟᱜ ᱠᱟᱹᱢᱤ ᱠᱟᱱ ᱛᱟᱠᱚᱣᱟ, ᱱᱚᱣᱟ ᱠᱚ ᱟᱛᱟᱝ ᱫᱟᱨᱟᱢᱮᱫ ᱠᱟᱱᱟ, ᱱᱚᱣᱟ ᱠᱚ ᱟᱯᱱᱟᱨᱮᱫ ᱠᱟᱱᱟ᱾ ᱢᱤᱥᱚᱱᱟᱨᱤ ᱠᱚᱣᱟᱜ ᱠᱟᱹᱢᱤ ᱟᱢ ᱪᱮᱫ ᱦᱚᱸ ᱵᱟᱢ ᱵᱟᱲᱟᱭᱟ, ᱟᱨ ᱡᱩᱫᱤ ᱵᱟᱰᱟᱭ ᱥᱟᱱᱟᱭᱮᱫ ᱢᱮ ᱠᱷᱟᱡ ᱩᱱᱠᱩ ᱪᱮᱫ ᱠᱚ ᱠᱟᱹᱢᱤ ᱠᱟᱱᱟ ᱩᱱᱠᱩ ᱠᱩᱞᱤ ᱠᱚᱢ, ᱛᱚᱵᱮ ᱦᱟᱸᱜ ᱮᱢ ᱵᱟᱰᱟᱭᱟ᱾ ᱟᱨ ᱟᱢ ᱚᱠᱟᱢ ᱨᱚᱲ ᱦᱚᱪᱚᱭ ᱠᱟᱱ ᱚᱱᱟ ᱨᱮᱭᱟᱜ ᱛᱮᱞᱟ ᱫᱚ ᱤᱧᱤᱧ ᱞᱟᱹᱭᱟᱢᱟ᱾ ᱛᱚᱵᱮ ᱟᱸᱡᱚᱢ ᱢᱮ, ᱢᱤᱥᱚᱱᱟᱨᱤ ᱠᱚᱫᱚ ᱱᱚᱣᱟ ᱠᱚᱠᱚ ᱠᱟᱹᱢᱤ ᱠᱟᱱᱟ, ᱡᱟᱦᱟᱸᱴᱟᱜ ᱫᱷᱚᱨᱚᱢ ᱨᱮᱱ ᱜᱮ ᱜᱤᱫᱽᱨᱟᱹ ᱠᱚ ᱟᱛᱟᱝ ᱮᱫ ᱠᱚᱣᱟ ᱟᱨ ᱚᱠᱟᱴᱟᱜ ᱟᱠᱚᱣᱟᱜ ᱪᱮᱪᱮᱫᱟᱜ ᱢᱮᱱᱟᱜ ᱛᱟᱠᱚ ᱟᱨ ᱚᱱᱟ ᱜᱮ ᱜᱤᱫᱽᱨᱟᱹ ᱠᱚ ᱞᱟᱹᱭ ᱪᱮᱫ ᱟᱠᱚ ᱠᱟᱱᱟ᱾ ᱟᱨ ᱱᱚᱝᱠᱟ ᱞᱮᱠᱟ ᱛᱮᱜᱮ ᱜᱤᱫᱽᱨᱟᱹ ᱫᱚ ᱟᱹᱠᱤᱞ ᱥᱮᱫ ᱛᱮᱠᱚ ᱞᱟᱦᱟᱜ ᱠᱟᱱᱟ ᱟᱨ ᱰᱷᱮᱨ ᱰᱷᱮᱨ ᱠᱚ ᱯᱟᱲᱦᱟᱣᱜ ᱠᱟᱱᱟ ᱟᱨ ᱯᱟᱲᱦᱟᱣ ᱠᱟᱛᱮ ᱱᱩᱠᱨᱤ ᱠᱚ ᱧᱟᱢᱮᱫ ᱠᱟᱱᱟ᱾ ᱟᱨ ᱩᱱᱠᱩ ᱜᱤᱫᱽᱨᱟᱹ ᱫᱚ ᱵᱟᱠᱚ ᱡᱚᱵᱚᱨ ᱡᱚᱥᱛᱤᱭᱮᱫ ᱠᱚᱣᱟ ᱟᱨ ᱥᱮ ᱵᱟᱠᱚ ᱢᱮᱛᱟ ᱠᱚ ᱠᱟᱱᱟ, "ᱤᱥᱟᱹᱭᱚᱜ ᱯᱮ ᱟᱨ ᱵᱟᱝᱠᱷᱟᱡ ᱟᱯᱮ ᱜᱤᱫᱽᱨᱟᱹ ᱟᱞᱮ ᱵᱟᱞᱮ ᱯᱟᱲᱦᱟᱣ ᱢᱮᱛᱟ ᱯᱮᱭᱟ᱾ ᱮᱱᱛᱮ ᱱᱚᱝᱠᱟᱱ ᱠᱟᱛᱷᱟ ᱫᱚ ᱚᱠᱟᱴᱟᱜ ᱢᱤᱥᱚᱱ ᱨᱮᱦᱚᱸ ᱵᱟᱠᱚ ᱢᱮᱛᱟ ᱠᱚ ᱠᱟᱱᱟ ᱟᱨ ᱥᱮ ᱵᱟᱝ ᱟᱸᱡᱚᱢ ᱟᱠᱟᱱᱟ᱾ ᱟᱨ ᱟᱢᱮᱢ ᱨᱚᱲ ᱦᱚᱪᱚᱭᱮᱫ ᱠᱟᱱ ᱢᱤᱥᱚᱱᱟᱨᱤ ᱠᱚᱣᱟᱜ ᱠᱟᱹᱢᱤ ᱠᱟᱱ ᱛᱟᱠᱚᱣᱟ ᱟᱨ ᱱᱚᱣᱟ ᱠᱚ ᱟᱛᱟᱝ ᱫᱟᱨᱟᱢᱮᱫ ᱠᱟᱱᱟ ᱟᱨ ᱱᱚᱣᱟ ᱠᱚ ᱟᱯᱱᱟᱨᱮᱫ ᱠᱟᱱᱟ᱾ ᱟᱨᱮ ᱭᱟᱨ, ᱢᱤᱥᱚᱱᱟᱨᱤ ᱨᱮᱱ ᱠᱚᱫᱚ ᱠᱚ ᱟᱯᱱᱟᱨ ᱴᱷᱤᱠ ᱟᱠᱟᱫᱟ ᱟᱨ ᱟᱢ ᱪᱤᱠᱟᱛᱮᱢ ᱢᱮᱱᱮᱫ ᱠᱟᱱᱟ ᱢᱤᱥᱚᱱᱟᱨᱤ ᱨᱮᱱ ᱠᱚᱫᱚ ᱠᱚ ᱟᱛᱟᱝ ᱮᱫ ᱠᱟᱱᱟ ᱟᱨ ᱠᱚ ᱟᱯᱱᱟᱨᱮᱫ ᱠᱟᱱᱟ? ᱚᱱᱠᱟᱱᱟᱜ ᱫᱩᱠ ᱯᱟᱲᱟᱜ ᱠᱟᱱᱟ, ᱪᱮᱫ ᱚᱱᱠᱟᱱᱟᱜ ᱢᱩᱦᱤᱢ ᱯᱟᱲᱟᱜ ᱠᱟᱱᱟ, ᱛᱤᱦᱤᱧ ᱥᱟᱨᱱᱟ ᱫᱷᱚᱨᱚᱢ ᱨᱮᱱ ᱦᱚᱲ ᱜᱮ ᱤᱥᱟᱹᱭ ᱛᱮᱠᱚ ᱪᱟᱞᱟᱜ ᱠᱟᱱᱟ᱾ ᱟᱫᱚᱢᱟᱜ ᱫᱚ ᱯᱟᱲᱟᱜᱼᱟ ᱫᱩᱠ ᱠᱚᱥᱴᱚ, ᱨᱩᱣᱟᱹ ᱦᱟᱹᱥᱩ, ᱟᱨ ᱟᱫᱚᱢᱟᱜ ᱫᱚ ᱯᱟᱲᱟᱜᱼᱟ ᱴᱚᱞᱟ ᱨᱮ ᱚᱥᱩᱵᱤᱫᱷᱟ, ᱢᱮᱛᱟᱜ ᱢᱮ ᱥᱟᱱᱛᱷᱟᱣ, ᱟᱨ ᱟᱫᱚᱢ ᱠᱚᱫᱚ ᱤᱥᱚᱨ ᱦᱚᱛᱮ ᱛᱮᱠᱚ ᱵᱟᱪᱷᱟᱣ ᱦᱚᱪᱚᱜ ᱠᱟᱱᱟ, ᱟᱨ ᱠᱚᱫᱚ ᱠᱩᱥᱤ ᱢᱚᱱ ᱛᱮ ᱤᱥᱟᱹᱭ ᱫᱷᱚᱨᱚᱢ ᱠᱚ ᱟᱯᱱᱟᱨᱮᱫ ᱠᱟᱱᱟ᱾ ᱮᱱᱛᱮ ᱚᱱᱠᱟᱱᱟᱜ ᱫᱤᱱ ᱦᱮᱡ ᱞᱮᱱᱠᱷᱟᱡ ᱟᱢ ᱡᱟᱹᱨᱩᱲ ᱜᱮᱢ ᱤᱥᱟᱹᱭᱚᱜ ᱜᱮᱭᱟ᱾ ᱟᱢ ᱡᱟᱦᱟᱸ ᱦᱤᱞᱳᱜ ᱤᱥᱚᱨ ᱵᱟᱵᱟᱭ ᱵᱟᱪᱷᱟᱣ ᱢᱮ, ᱩᱱ ᱦᱤᱞᱳᱜ ᱫᱚ ᱵᱟᱫᱽᱫᱷᱚᱛᱟ ᱜᱮ ᱤᱥᱟᱹᱭᱚᱜ ᱦᱩᱭᱩᱜ ᱛᱟᱢᱟ᱾ ᱚᱱᱟ ᱤᱭᱟᱹᱛᱮ ᱱᱚᱣᱟ ᱠᱚ ᱟᱞᱚᱢ ᱢᱮᱱᱟ, ᱟᱨ ᱵᱟᱝᱠᱷᱟᱡ ᱱᱚᱝᱠᱟᱱᱟᱜ ᱫᱤᱱ ᱦᱤᱡᱩᱜᱼᱟ ᱵᱟᱝ, ᱩᱱ ᱦᱤᱞᱳᱜ ᱫᱚ ᱟᱢ ᱦᱚᱸ ᱦᱟᱸᱜ ᱤᱥᱚᱨ ᱵᱟᱵᱟ ᱫᱚᱭ ᱵᱟᱪᱷᱟᱣ ᱢᱮ ᱜᱮᱭᱟ ᱟᱨ ᱩᱱ ᱦᱤᱞᱳᱜ ᱠᱷᱨᱤᱥᱴᱟᱱ ᱫᱷᱚᱨᱚᱢ ᱟᱯᱱᱟᱨ ᱛᱮᱜᱮ ᱦᱩᱭᱩᱜ ᱡᱟᱹᱨᱩᱲ ᱛᱟᱢᱟ᱾ ᱪᱮᱫᱟᱜ ᱡᱮ ᱚᱱᱠᱟᱱ ᱫᱤᱱ ᱦᱮᱡ ᱞᱮᱱᱠᱷᱟᱡ ᱟᱢ ᱪᱮᱫ ᱮᱢ ᱪᱤᱠᱟᱹᱭᱟ ᱟᱨ ᱪᱮᱫ ᱫᱚ ᱵᱟᱢ ᱪᱤᱠᱟᱹᱭᱟ, ᱢᱮᱱᱠᱷᱟᱱ ᱥᱮᱥ ᱨᱮ ᱦᱟᱸᱜ ᱟᱢ ᱚᱠᱟᱴᱟᱜ ᱫᱷᱚᱨᱚᱢ ᱨᱮ ᱥᱮ ᱚᱠᱟᱴᱟᱜ ᱨᱮ ᱵᱟᱧᱪᱟᱣ ᱮᱢ ᱧᱟᱢᱟ, ᱚᱱᱟ ᱨᱮᱜᱮ ᱟᱢ ᱫᱚᱢ ᱫᱟᱹᱲ ᱤᱫᱤᱭᱟ᱾ ᱟᱨ ᱱᱚᱣᱟ ᱠᱟᱨᱚᱱ ᱛᱮᱜᱮ ᱤᱥᱟᱹᱭ ᱨᱮᱠᱚ ᱪᱟᱞᱟᱜ ᱠᱟᱱᱟ, ᱪᱮᱫᱟᱜ ᱡᱮ ᱵᱟᱧᱪᱟᱣ ᱠᱚ ᱧᱟᱢᱮᱫ ᱠᱟᱱᱟ᱾ ᱟᱨᱦᱚᱸ ᱛᱚ ᱟᱫᱟᱨ ᱥᱚᱢᱟᱡᱽ ᱢᱮᱱᱟᱜ ᱜᱮᱭᱟ᱾ ᱛᱤᱦᱤᱧ ᱦᱤᱱᱫᱩ ᱥᱚᱢᱟᱡᱽ ᱢᱮᱱᱟᱜᱼᱟ, ᱩᱠᱩᱨ ᱩᱱᱟᱹᱜ ᱵᱟᱠᱚ ᱤᱥᱟᱹᱭᱚᱜ ᱠᱟᱱ? ᱛᱤᱦᱤᱧ ᱢᱩᱥᱞᱤᱢ ᱥᱚᱢᱟᱡᱽ ᱢᱮᱱᱟᱜᱼᱟ, ᱩᱠᱩᱨ ᱵᱟᱠᱚ ᱤᱥᱟᱹᱭᱚᱜ ᱠᱟᱱ? ᱛᱤᱦᱤᱧ ᱫᱚ ᱥᱤᱠᱷ, ᱡᱮᱱ, ᱵᱩᱫᱷ ᱥᱚᱢᱟᱡᱽ ᱢᱮᱱᱟᱜᱼᱟ, ᱩᱱᱠᱩ ᱵᱟᱠᱚ ᱤᱥᱟᱹᱭᱚᱜ ᱠᱟᱱ? ᱟᱢ ᱱᱚᱣᱟ ᱨᱮᱭᱟᱜ ᱪᱮᱫ ᱦᱚᱸ ᱵᱟᱢ ᱵᱟᱲᱟᱭᱟ᱾ ᱛᱚᱵᱮ ᱡᱩᱫᱤᱢ ᱵᱟᱲᱟᱭ ᱠᱷᱟᱡ, ᱛᱚᱵᱮ ᱱᱤᱭᱟᱹ ᱨᱮᱭᱟᱜ ᱫᱚ ᱚᱦᱚᱢ ᱨᱚᱲ ᱠᱮᱭᱟ᱾ ᱡᱩᱫᱤ ᱵᱟᱲᱟᱭ ᱥᱟᱱᱟᱭᱮᱫ ᱢᱮ ᱠᱷᱟᱡ, ᱜᱩᱜᱩᱞ ᱨᱮ ᱥᱮᱱᱚᱜ ᱢᱮ ᱟᱨ ᱜᱩᱜᱩᱞ ᱨᱮ ᱨᱤᱥᱟᱨᱪ ᱢᱮ, ᱡᱚᱛᱚ ᱫᱷᱚᱨᱚᱢ ᱠᱷᱚᱱ ᱠᱷᱨᱤᱥᱴᱟᱱ ᱜᱮᱞᱮ ᱡᱟᱹᱥᱛᱤᱭᱟ᱾ ᱟᱨ ᱟᱢᱮᱢ ᱨᱚᱲ ᱦᱚᱪᱚᱭᱮᱫ ᱠᱟᱱ ᱱᱚᱣᱟ ᱠᱚ ᱥᱟᱱᱟᱢ ᱠᱟᱛᱷᱟ ᱫᱚ ᱮᱲᱮ ᱠᱟᱛᱷᱟ ᱠᱟᱱᱟ᱾ ᱪᱮᱫᱟᱜ ᱮᱱᱛᱮ ᱚᱠᱚᱨ ᱩᱱᱟᱹᱜ ᱫᱚ ᱵᱟᱠᱚ ᱤᱥᱟᱹᱭᱮᱫ ᱠᱟᱱᱟ, ᱟᱨ ᱠᱚ ᱤᱥᱟᱹᱭᱮᱫ ᱠᱟᱱ ᱨᱮᱦᱚᱸ ᱟᱹᱰᱤ ᱠᱚᱢ᱾ ᱟᱨ ᱥᱮ ᱟᱨᱦᱚᱸᱢ ᱢᱮᱱ ᱦᱚᱪᱚᱭᱮᱫᱟ ᱵᱟᱠᱚ ᱤᱥᱟᱹᱭᱮᱫ ᱠᱟᱱᱟ᱾ ᱚᱱᱟ ᱤᱭᱟᱹᱛᱮ ᱤᱧ ᱟᱢᱤᱧ ᱢᱮᱛᱟᱢ ᱠᱟᱱᱟ, ᱜᱩᱜᱩᱞ ᱨᱮ ᱥᱮᱱᱚᱜ ᱢᱮ ᱟᱨ ᱚᱸᱰᱮ ᱨᱤᱥᱟᱨᱪ ᱢᱮ, ᱡᱮᱢ ᱧᱟᱢᱟ ᱡᱮ ᱤᱥᱟᱹᱭ ᱦᱚᱲ ᱠᱚ ᱡᱟᱹᱥᱛᱤᱭᱟ ᱥᱮ ᱵᱟᱝ, ᱟᱨ ᱚᱱᱟ ᱫᱚ ᱪᱮᱫ ᱞᱮᱠᱟ ᱛᱮᱠᱚ ᱡᱟᱹᱥᱛᱤ ᱟᱠᱟᱱᱟ᱾ ᱮᱱᱛᱮ ᱡᱚᱛᱚ ᱫᱷᱚᱨᱚᱢ ᱨᱮᱱ ᱜᱮ ᱢᱮᱱᱟᱜ ᱠᱚᱣᱟ, ᱚᱱᱟ ᱤᱭᱟᱹᱛᱮ ᱡᱚᱛᱚ ᱠᱷᱚᱡ ᱤᱥᱟᱹᱭ ᱦᱚᱲ ᱜᱮᱠᱚ ᱡᱟᱹᱥᱛᱤᱭᱟ᱾ ᱤᱥᱟᱹᱭᱚᱜ ᱠᱟᱱ ᱜᱮᱭᱟ ᱠᱚ, ᱞᱮᱠᱤᱱ ᱟᱹᱰᱤ ᱠᱚᱢ ᱥᱚᱝᱠᱷᱭᱟ ᱨᱮ᱾ ᱡᱟᱦᱟᱸᱭᱴᱟᱜ ᱩᱱᱠᱩ ᱞᱳᱵᱷᱤ ᱟᱨ ᱞᱟᱞᱪᱤ ᱠᱟᱱᱟ ᱠᱚ, ᱱᱩᱠᱩ ᱜᱮ ᱟᱵᱚ ᱡᱟᱦᱟᱸᱴᱟᱜ ᱥᱟᱨᱱᱟ ᱫᱷᱚᱨᱚᱢ ᱠᱷᱚᱱᱟᱜ ᱮᱴᱟᱝ ᱫᱷᱚᱨᱚᱢ ᱨᱮᱱ ᱠᱚ ᱤᱥᱟᱹᱭᱚᱜ ᱠᱟᱱ᱾ ᱛᱚᱵᱮ ᱟᱹᱰᱤ ᱠᱷᱟᱹᱴᱤ ᱞᱮᱠᱟ ᱛᱮᱜᱮᱢ ᱵᱟᱲᱟᱭ ᱠᱟᱫᱟ ᱵᱟᱝ? ᱪᱮᱫᱟᱜ ᱡᱮ ᱟᱢᱮ ᱢᱮᱱ ᱦᱚᱪᱚᱭᱮᱫᱟ ᱞᱳᱵᱷᱤ ᱟᱨ ᱞᱟᱞᱪᱤ ᱛᱮᱠᱚ ᱤᱥᱟᱹᱭᱚᱜ ᱠᱟᱱᱟ᱾ ᱟᱨ ᱛᱚᱵᱮ ᱤᱧ ᱢᱟ ᱢᱤᱫᱴᱮᱡ ᱠᱟᱛᱷᱟ ᱢᱟ ᱵᱟᱹᱧ ᱵᱩᱡᱷᱟᱹᱣ ᱫᱟᱲᱮᱭᱟᱜ ᱠᱟᱱ, ᱛᱚᱵᱮ ᱱᱩᱭ ᱤᱥᱟᱹᱭᱮ ᱠᱟᱱ ᱫᱚ, ᱱᱩᱭ ᱫᱚ ᱞᱳᱵᱷᱤ ᱛᱮ ᱤᱥᱟᱹᱭᱮ ᱠᱟᱱᱟ, ᱚᱠᱚᱭ ᱫᱚᱵᱚᱱ ᱢᱮᱛᱟᱭ ᱠᱟᱱ ᱡᱚᱱᱤ ᱞᱤᱵᱷᱟᱨ, ᱟᱨ ᱥᱮ ᱮᱴᱟᱜ ᱡᱟᱹᱛ ᱠᱚᱦᱚᱸ ᱠᱚ ᱤᱥᱟᱹᱭᱚᱜ ᱠᱟᱱ᱾ ᱟᱨᱮ ᱩᱱᱠᱩ ᱠᱚ ᱤᱥᱟᱹᱭᱮᱫ ᱠᱟᱱ ᱫᱚ, ᱛᱚᱵᱮ ᱩᱱᱠᱩ ᱫᱚ ᱨᱮᱸᱜᱮᱡ ᱜᱮᱠᱚ ᱛᱟᱦᱮᱸ ᱠᱟᱱᱟ? ᱛᱚᱵᱮ ᱟᱢᱮ ᱢᱮᱱ ᱦᱚᱪᱚᱭᱮᱫ ᱠᱟᱱ ᱞᱳᱵᱷᱤ ᱟᱨ ᱞᱟᱞᱪᱤ ᱛᱮᱠᱚ ᱤᱥᱟᱹᱭᱮᱫ ᱠᱟᱱᱟ, ᱛᱚᱵᱮ ᱚᱱᱟ ᱠᱟᱨᱚᱱ ᱛᱮᱠᱚ ᱤᱥᱟᱹᱭᱮᱫ ᱠᱟᱱ ᱠᱷᱟᱡ ᱫᱚ, ᱛᱚᱵᱮ ᱟᱞᱮᱭᱟᱜ ᱴᱟᱠᱟ ᱫᱚ ᱛᱚᱵᱮ ᱡᱚᱛᱚ ᱠᱷᱚᱡ ᱡᱟᱹᱥᱛᱤ ᱜᱮ ᱛᱟᱞᱮ ᱵᱟᱝ? ᱪᱮᱫᱟᱜ ᱥᱮ ᱚᱱᱮ ᱠᱚ ᱨᱚᱲ ᱞᱮᱠᱟ, ᱰᱟᱹᱨ ᱨᱩᱠᱩᱭ ᱢᱮ, ᱯᱚᱭᱥᱟ ᱧᱩᱨᱦᱟᱹᱜᱼᱟ᱾ ᱵᱟᱹᱱᱩᱜᱼᱟ᱾ ᱟᱨ ᱚᱱᱟ ᱞᱮᱠᱟ ᱛᱮᱜᱮ ᱯᱟᱥᱮᱡ ᱟᱞᱮᱭᱟᱜ ᱫᱚ ᱯᱚᱭᱥᱟ ᱨᱮᱭᱟᱜ ᱫᱟᱨᱮ ᱢᱮᱱᱟᱜ ᱛᱟᱞᱮᱭᱟ ᱵᱟᱝ? ᱪᱮᱫᱟᱜ ᱮᱱᱛᱮ ᱢᱮᱱ ᱦᱚᱪᱚᱭᱮᱫ ᱠᱟᱱ, ᱮᱱᱛᱮ ᱞᱩᱵᱷᱤ ᱟᱨ ᱞᱟᱞᱪᱤ ᱛᱮᱠᱚ ᱤᱥᱟᱹᱭᱚᱜ ᱠᱟᱱᱟ, ᱮᱱᱛᱮ ᱟᱞᱮ ᱴᱷᱮᱱ ᱢᱟ ᱯᱚᱭᱥᱟ ᱢᱟ ᱛᱟᱦᱮᱸ ᱱᱟᱥ ᱜᱮ᱾ ᱟᱵᱚ ᱥᱟᱨᱱᱟ ᱫᱷᱚᱨᱚᱢ ᱨᱮᱱ ᱫᱚ ᱞᱩᱵᱷᱤ ᱟᱨ ᱞᱟᱞᱪᱤ ᱫᱚ ᱩᱱᱟᱹᱜ ᱯᱷᱮᱠᱴ ᱫᱚ ᱵᱟᱝ ᱠᱟᱱᱟ᱾ ᱡᱩᱫᱤ ᱩᱱᱟᱹᱜ ᱯᱷᱮᱠᱴ ᱵᱟᱝ ᱠᱟᱱ ᱠᱷᱟᱡ, ᱛᱚᱵᱮ ᱡᱟ ᱵᱩᱡᱷᱟᱹᱜ ᱠᱟᱱᱟ ᱯᱩᱨᱟᱹ ᱯᱷᱮᱠ ᱠᱟᱱ ᱜᱮᱭᱟ᱾ ᱪᱮᱫᱟᱜ ᱮᱱᱛᱮ ᱟᱯᱮ ᱫᱚ ᱵᱟᱯᱮ ᱞᱟᱹᱭᱟ, ᱟᱨ ᱯᱮ ᱞᱟᱹᱭ ᱠᱷᱟᱡ ᱟᱯᱮᱭᱟᱜ ᱥᱟᱨᱱᱟ ᱫᱷᱚᱨᱚᱢ ᱵᱚᱫᱱᱟᱢᱚᱜᱼᱟ, ᱚᱱᱟ ᱠᱷᱟᱹᱛᱤᱨ ᱛᱮ ᱟᱯᱮ ᱵᱟᱯᱮ ᱞᱟᱹᱭᱟ᱾ ᱪᱮᱫᱟᱜ ᱡᱮ ᱞᱩᱵᱷᱤ ᱟᱨ ᱞᱟᱞᱪᱤ ᱵᱟᱝ ᱠᱟᱱ ᱠᱷᱟᱡ ᱯᱮ ᱟᱞᱮ ᱫᱚ ᱵᱟᱯᱮ ᱢᱮᱛᱟᱣ ᱠᱮᱞᱮᱭᱟ ᱡᱮ ᱟᱯᱮ ᱫᱚᱯᱮ ᱞᱩᱵᱷᱤ ᱜᱮᱭᱟ ᱢᱮᱱᱛᱮ᱾ ᱢᱮᱱᱠᱷᱟᱱ ᱟᱯᱮ ᱚᱠᱚᱭ ᱦᱚᱸ ᱵᱟᱠᱚ ᱮᱢᱟ ᱯᱮ ᱠᱟᱱᱛᱮ ᱱᱚᱣᱟ ᱠᱚᱢ ᱨᱚᱲ ᱦᱚᱪᱚᱭᱮᱫᱟ᱾ ᱪᱮᱫᱟᱜ ᱮᱱᱛᱮ ᱟᱢ ᱫᱚ ᱟᱹᱰᱤ ᱦᱤᱝᱥᱟᱹ ᱣᱟᱞᱟ ᱦᱚᱲ ᱠᱟᱱᱟᱢ, ᱟᱨ ᱵᱟᱝᱠᱷᱟᱡ ᱟᱢ ᱦᱚᱸ ᱞᱩᱵᱷᱤ ᱟᱨᱮᱢ ᱞᱟᱞᱪᱤ ᱜᱮᱭᱟ᱾ ᱪᱮᱫᱟᱜ ᱥᱮ ᱱᱤᱛ ᱟᱢ ᱯᱚᱭᱥᱟ ᱚᱠᱚᱭ ᱦᱚᱸ ᱵᱟᱠᱚ ᱮᱢ ᱠᱟᱜ ᱢᱮᱭᱟ, ᱟᱨ ᱠᱚ ᱮᱢᱟᱢ ᱠᱷᱟᱡ ᱟᱹᱰᱤ ᱩᱥᱟᱹᱨᱟᱢ ᱦᱟᱛᱟᱣ ᱠᱮᱭᱟ᱾ ᱚᱱᱟ ᱤᱭᱟᱹᱛᱮ ᱟᱢ ᱫᱚ ᱱᱚᱣᱟ ᱠᱚ ᱨᱚᱲᱮᱫ ᱠᱟᱱᱟ, ᱟᱨ ᱵᱟᱝᱠᱷᱟᱡ ᱟᱢ ᱦᱚᱸᱢ ᱦᱟᱛᱟᱣ ᱜᱮᱭᱟ᱾ ᱡᱮ ᱤᱥᱟᱹᱭ ᱛᱮ ᱥᱟᱨᱱᱟ ᱫᱷᱚᱨᱚᱢ ᱦᱚᱲ ᱪᱟᱞᱟᱣ ᱨᱮᱱᱟᱜ ᱢᱚᱠᱥᱚᱫ ᱛᱚ ᱛᱤᱦᱤᱧ ᱛᱤᱱᱟᱹᱜ ᱫᱩᱠ ᱵᱩᱡᱷᱟᱹᱜᱼᱟ᱾ ᱟᱢ ᱫᱚ ᱮᱱᱛᱮ ᱚᱱᱟᱨᱮ ᱢᱮᱱᱟᱢ ᱛᱮᱢ ᱨᱚᱲ ᱦᱚᱪᱚᱭᱮᱫᱟ, ᱛᱤᱱᱟᱹᱜ ᱫᱩᱠ ᱵᱩᱡᱷᱟᱹᱜᱼᱟ᱾ ᱮᱱᱛᱮ ᱥᱟᱨᱱᱟ ᱠᱷᱚᱱ ᱤᱥᱟᱹᱭ ᱛᱮᱠᱚ ᱪᱟᱞᱟᱜ ᱠᱟᱱᱛᱮ ᱛᱤᱱᱟᱹᱜ ᱫᱩᱠ ᱵᱩᱡᱷᱟᱹᱜ ᱠᱟᱱᱟ᱾ ᱢᱮᱱᱠᱷᱟᱱ ᱚᱱᱟ ᱫᱩᱠ ᱫᱚ ᱩᱱ ᱥᱚᱢᱚᱭ ᱨᱮ ᱵᱟᱢ ᱵᱩᱡᱷᱟᱹᱣᱟ᱾ ᱚᱱᱮ ᱩᱱ ᱥᱚᱢᱚᱭ ᱠᱚ ᱨᱩᱣᱟᱹᱜ ᱠᱟᱱ, ᱩᱱ ᱥᱚᱢᱚᱭ ᱨᱮ ᱡᱩᱫᱤᱢ ᱵᱩᱡᱷᱟᱹᱣ ᱞᱮᱠᱷᱟᱡ, ᱡᱟᱹᱨᱩᱲ ᱜᱮ ᱩᱱᱠᱩ ᱫᱚ ᱵᱟᱠᱚ ᱥᱮᱱ ᱠᱚᱜᱼᱟ ᱤᱥᱟᱹᱭ ᱛᱮ᱾ ᱪᱮᱫᱟᱜ ᱡᱮ ᱚᱱᱟ ᱨᱚᱲ ᱫᱚ ᱩᱱ ᱥᱚᱢᱚᱭ ᱨᱮ ᱠᱟᱹᱢᱤ ᱠᱮᱛᱟᱢᱟ, ᱢᱮᱱᱠᱷᱟᱱ ᱟᱢ ᱫᱚ ᱤᱥᱟᱹᱭ ᱨᱮ ᱥᱮᱱ ᱴᱷᱤᱠ ᱠᱟᱛᱮ ᱮᱢ ᱨᱚᱲᱮᱫ ᱠᱟᱱᱟ᱾ ᱟᱨ ᱥᱮ ᱟᱢᱮᱢ ᱫᱩᱠᱩᱜ ᱠᱟᱱᱟ, ᱢᱮᱱᱠᱷᱟᱱ ᱩᱱᱠᱩᱣᱟᱜ ᱨᱮ ᱪᱮᱫᱟᱜ ᱟᱢ ᱫᱚ ᱵᱟᱢ ᱫᱩᱠ ᱥᱮᱞᱮᱫᱚᱜ ᱠᱟᱱᱟ? ᱪᱮᱫᱟᱜ ᱮᱱᱛᱮ ᱩᱱᱠᱩ ᱫᱚᱢ ᱟᱲᱟᱜ ᱜᱤᱰᱤᱭᱮᱫ ᱠᱚ ᱠᱟᱱᱟ? ᱟᱨ ᱥᱮ ᱚᱱᱮ ᱠᱚ ᱨᱩᱣᱟᱹᱜ ᱠᱟᱱ ᱟᱨ ᱠᱚ ᱦᱟᱹᱥᱩᱜ ᱠᱟᱱ, ᱡᱚᱵ ᱛᱚᱵ ᱩᱱᱠᱩ ᱫᱩᱠ ᱢᱩᱦᱤᱢ ᱠᱚ ᱯᱟᱲᱟᱣ ᱠᱟᱱ, ᱩᱱ ᱥᱚᱢᱚᱭ ᱪᱮᱫᱟᱜ ᱟᱢ ᱦᱚᱸ ᱵᱟᱢ ᱫᱩᱠ ᱥᱮᱞᱮᱫᱚᱜ ᱠᱟᱱᱟ? ᱛᱚᱵᱮ ᱩᱱ ᱥᱚᱢᱚᱭ ᱫᱚ ᱪᱮᱫᱟᱜ ᱮᱢ ᱧᱮᱞ ᱟᱞᱟᱭ ᱠᱟᱠᱚ ᱠᱟᱱᱟ? ᱦᱟᱸ? ᱟᱨ ᱱᱤᱛ ᱫᱚᱢ ᱨᱚᱲ ᱦᱚᱪᱚᱭᱮᱫ ᱠᱟᱱᱟ, ᱥᱟᱨᱱᱟ ᱫᱷᱚᱨᱚᱢ ᱠᱷᱚᱱ ᱤᱥᱟᱹᱭ ᱫᱷᱚᱨᱚᱢ ᱛᱮᱠᱚ ᱪᱟᱞᱟᱜ ᱠᱟᱱ, ᱛᱤᱱᱟᱹᱜ ᱫᱩᱠ ᱵᱩᱡᱷᱟᱹᱜ ᱠᱟᱱᱟ᱾ ᱚᱱᱟ ᱤᱭᱟᱹ ᱛᱮᱜᱮ ᱤᱧ ᱫᱚ ᱟᱢᱤᱧ ᱢᱮᱛᱟᱢ ᱠᱟᱱᱟ, ᱥᱟᱨᱱᱟ ᱠᱷᱚᱱ ᱤᱥᱟᱹᱭ ᱛᱮ ᱡᱩᱫᱤ ᱪᱟᱞᱟᱜ ᱫᱩᱠᱮᱢ ᱟᱹᱭᱠᱟᱹᱣᱮᱫ ᱠᱟᱱ ᱠᱷᱟᱡ, ᱟᱢ ᱯᱩᱨᱟᱹ ᱠᱮᱴᱮᱡ ᱛᱮ ᱛᱤᱸᱜᱩᱜ ᱢᱮ, ᱡᱮᱢᱚᱱ ᱟᱢᱨᱮᱱ ᱦᱚᱲ ᱡᱮᱢᱚᱱ ᱤᱥᱟᱹᱭ ᱛᱮ ᱟᱞᱚᱢ ᱥᱮᱱ ᱦᱚᱪᱚ ᱟᱠᱚ᱾ ᱟᱨ ᱵᱟᱝᱠᱷᱟᱱ ᱱᱚᱣᱟ ᱫᱚ ᱪᱮᱫ ᱧᱮᱞᱟᱢ ᱦᱟᱸᱜ, ᱢᱤᱫ ᱫᱤᱱ ᱦᱤᱞᱳᱜ ᱡᱚᱛᱚ ᱦᱚᱲ ᱠᱚ ᱤᱥᱟᱹᱭ ᱪᱟᱵᱟᱜᱼᱟ, ᱢᱮᱱᱠᱷᱟᱱ ᱥᱤᱨᱤᱯ ᱟᱢ ᱜᱮᱢ ᱥᱟᱨᱮᱡ ᱛᱟᱦᱮᱱᱟ᱾